ᱥᱤᱨᱯᱟᱹ ᱫᱚ ᱡᱚᱛᱚ ᱠᱷᱚᱱᱟᱜ ᱢᱟᱨᱟᱝ ᱥᱤᱨᱯᱟᱹ᱾ ᱡᱟᱦᱟᱸᱭ ᱠᱚ ᱵᱷᱟᱹᱜᱤ ᱚᱱᱚᱞᱤᱭᱟᱹ, ᱠᱷᱮᱞᱳᱰ ᱮ ᱚᱞ ᱠᱟᱜ, ᱟᱨ ᱠᱟᱹᱦᱱᱤ ᱚᱞ ᱠᱟᱜ ᱮ, ᱱᱚᱵᱮᱞ ᱮ ᱚᱞ ᱠᱟᱜ, ᱵᱟᱝᱠᱷᱟᱱ ᱫᱚ ᱯᱳᱭᱮᱴᱨᱤ ᱚᱞ ᱠᱟᱜ ᱮ, ᱡᱚᱛᱚ ᱡᱟᱦᱟᱱ ᱞᱮᱠᱟ ᱜᱮ ᱡᱩᱫᱤ ᱥᱚᱨᱮᱥ ᱛᱟᱭ ᱦᱩᱭᱩᱜᱼᱟ, ᱩᱱᱤ ᱥᱤᱨᱯᱟᱹᱭ ᱧᱟᱢᱟ᱾ ᱟᱨ ᱢᱤᱫᱴᱟᱝ ᱥᱤᱨᱯᱟᱹ ᱱᱤᱛ ᱦᱟᱹᱨᱤᱡ ᱫᱚ ᱟᱵᱚ ᱵᱟᱵᱚᱱ ᱥᱮᱴᱮᱨ ᱟᱠᱟᱫᱼᱟ, ᱚᱱᱟ ᱫᱚ ᱵᱷᱟᱥᱟ ᱥᱚᱱᱢᱟᱱ ᱥᱤᱨᱯᱟᱹ᱾ ᱵᱷᱟᱥᱟ ᱥᱚᱱᱢᱟᱱ ᱫᱚ ᱱᱚᱝᱠᱟᱱ ᱦᱚᱲ ᱠᱚ ᱧᱟᱢᱟ, ᱡᱟᱦᱟᱸᱭ ᱠᱚ ᱢᱚᱫᱽᱫᱷᱚ ᱡᱩᱜᱤᱭᱚ ᱥᱟᱦᱤᱛᱛᱚ ᱚᱞ ᱠᱟᱜᱼᱟᱭ, ᱵᱮᱱᱟᱣ ᱠᱟᱜᱼᱟᱭ, ᱚᱱᱠᱟᱱ ᱠᱚ ᱥᱤᱨᱯᱟᱹ ᱚᱱᱟ ᱫᱚᱠᱚ ᱧᱟᱢᱟ᱾ ᱟᱫᱚ ᱱᱤᱛᱚᱜ ᱦᱟᱹᱨᱤᱡ ᱛᱮ ᱚᱱᱠᱟᱱ ᱚᱱᱚᱞᱤᱭᱟᱹ ᱟᱵᱚ ᱢᱩᱫᱽ ᱨᱮ ᱟᱹᱣᱨᱤ ᱠᱚ ᱚᱰᱚᱠᱚᱜᱼᱟ᱾ ᱟᱫᱚ ᱚᱱᱟᱛᱮ ᱛᱮᱦᱮᱧ ᱱᱚᱣᱟ ᱟᱠᱷᱲᱟ ᱠᱷᱚᱱ ᱟᱞᱮ ᱯᱮ ᱱᱮᱣᱛᱟ ᱠᱮᱫ ᱞᱮᱭᱟ᱾ ᱛᱮᱦᱮᱧ ᱡᱟᱦᱟᱸ ᱱᱚᱰᱮ ᱟᱯᱮᱭᱟᱜ ᱱᱮᱣᱛᱟ ᱛᱮᱦᱮᱧ ᱥᱤᱠᱟᱨ ᱠᱟᱛᱮ, ᱦᱟᱛᱟᱣ ᱠᱟᱛᱮ, ᱟᱯᱮ ᱠᱚ ᱛᱟᱞᱟᱨᱮ ᱥᱮᱴᱮᱨ ᱠᱟᱛᱮ, ᱤᱧᱟᱹᱜ ᱠᱟᱛᱷᱟ ᱯᱮ ᱟᱸᱡᱚᱢ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱹᱰᱤ ᱜᱚᱨᱚᱵᱤᱧ ᱵᱩᱡᱷᱟᱹᱣ ᱠᱮᱜᱼᱟ᱾ ᱛᱚ, ᱱᱤᱱᱟᱹᱜ ᱟᱯᱮ ᱴᱷᱮᱱ ᱟᱨᱫᱟᱥ ᱤᱧ ᱫᱚᱦᱚ ᱦᱚᱴᱚ ᱠᱟᱜ ᱠᱟᱱᱟ ᱡᱮ ᱟᱯᱮ ᱱᱤᱛᱚᱜ ᱚᱠᱟ ᱞᱮᱠᱟᱨᱮ ᱥᱟᱱᱛᱟᱲᱤ ᱯᱟᱹᱨᱥᱤ ᱵᱚᱱ ᱥᱮᱬᱟ ᱦᱚᱪᱚᱭᱟ ᱟᱨ ᱡᱚᱛᱚ ᱠᱚᱞᱮᱡᱽ ᱨᱮ, ᱡᱚᱛᱚ ᱥᱠᱩᱞ ᱨᱮᱵᱚᱱ ᱪᱟᱹᱞᱩᱭᱟ, ᱚᱱᱟ ᱪᱷᱩᱴᱟᱹᱣ ᱨᱮ ᱛᱟᱦᱮᱱ ᱢᱟ᱾ ᱡᱟᱛᱮ ᱱᱚᱰᱮ ᱢᱟᱥᱟ ᱟᱨᱢᱤ ᱠᱚᱣᱟᱜ ᱟᱹᱰᱤᱜᱟᱱ ᱯᱮᱯᱟᱨ ᱠᱚᱨᱮ ᱢᱤᱢᱤᱫ ᱫᱷᱟᱣ ᱤᱧ ᱧᱮᱞᱟ, ᱟᱵᱚᱨᱮᱱ ᱠᱚᱲᱟ ᱠᱚ ᱟᱹᱰᱤᱜᱟᱱ ᱰᱤᱢᱟᱱᱰ ᱥᱚᱨᱠᱟᱨ ᱴᱷᱮᱱ ᱮᱢ ᱟᱠᱟᱫ ᱠᱚ ᱛᱟᱦᱮᱱ ᱠᱟᱱᱟ᱾ ᱛᱚᱵᱮ ᱟᱨᱦᱚᱸ ᱪᱮᱫ ᱞᱮᱠᱟᱨᱮ ᱡᱟᱹᱥᱛᱤ ᱵᱚᱱ ᱠᱮᱴᱮᱡ ᱥᱟᱺᱦᱤᱡ ᱵᱚᱱ ᱰᱤᱢᱟᱱᱰᱟ, ᱠᱮᱴᱮᱡ ᱥᱟᱺᱦᱤᱡ ᱵᱚᱱ ᱢᱟᱱᱟᱣ ᱦᱚᱪᱚᱭᱟ, ᱱᱚᱣᱟ ᱠᱚ ᱛᱟᱵᱚᱱ ᱠᱩᱨᱩᱢᱩᱴᱩᱭ ᱢᱟ᱾ ᱟᱞᱮ ᱠᱚᱣᱟᱜ ᱜᱚᱲᱚ, ᱯᱟᱨᱥᱚᱱᱟᱞᱤ ᱤᱧᱟᱹᱜ ᱜᱚᱲᱚ ᱫᱚ ᱥᱟᱨᱟ ᱞᱮᱛᱟᱲ ᱚᱱᱟ ᱞᱟᱹᱜᱤᱫ ᱫᱚ ᱛᱟᱦᱮᱱ ᱜᱮᱭᱟ, ᱟᱹᱣᱨᱤ ᱡᱤᱣᱤ ᱪᱟᱞᱟᱜ ᱵᱷᱳᱨ᱾ ᱛᱚ ᱟᱹᱰᱤᱜᱟᱱ ᱠᱟᱛᱷᱟ ᱫᱚ ᱟᱫᱚ ᱵᱟᱹᱧ ᱨᱚᱲᱟ᱾ ᱛᱮᱦᱮᱧ ᱢᱟ ᱟᱯᱮ ᱠᱚ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱟᱹᱰᱤᱧ ᱥᱟᱨᱦᱟᱣ ᱯᱮᱭᱟ᱾ ᱟᱨ ᱢᱩᱪᱟᱹᱫ ᱨᱮ ᱱᱤᱱᱟᱹᱜ ᱢᱮᱱ ᱠᱟᱛᱮ ᱜᱮ ᱥᱟᱱᱟᱢ ᱠᱚᱜᱮ ᱜᱩᱱᱢᱟᱱ ᱥᱟᱢᱟᱝ ᱥᱮᱞᱮᱫ ᱜᱚᱰ ᱡᱚᱦᱟᱨᱤᱧ ᱥᱟᱨᱦᱟᱣ ᱯᱮ ᱠᱟᱱᱟ᱾ ᱡᱚᱛᱚ ᱡᱚᱦᱟᱨ᱾